ᱱᱚᱣᱟ ᱥᱚᱝᱥᱟᱨ ᱨᱮ ᱵᱚᱭᱦᱟ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱯᱨᱚᱛᱮᱠ ᱦᱚᱲᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱦᱩᱭᱩᱜ ᱠᱟᱱᱟ᱾ ᱢᱮᱱᱠᱷᱟᱱ ᱵᱚᱭᱦᱟ, ᱚᱠᱚᱭ ᱫᱚ ᱚᱱᱟ ᱫᱩᱠ ᱟᱨ ᱛᱟᱠᱞᱤᱯ ᱧᱮᱞᱛᱮ ᱞᱟᱦᱟ ᱥᱮᱫ ᱵᱟᱠᱚ ᱪᱟᱞᱟᱣ ᱫᱟᱲᱮᱭᱟᱜ ᱠᱟᱱᱟ, ᱟᱨ ᱚᱠᱚᱭ ᱫᱚ ᱵᱚᱭᱦᱟ ᱫᱩᱠ ᱟᱨ ᱛᱟᱠᱞᱤᱯ ᱧᱮᱞ ᱛᱩᱞᱩᱡ ᱦᱚᱸ ᱞᱟᱦᱟ ᱥᱮᱫ ᱛᱟᱲᱟᱢ ᱛᱮᱜᱮ ᱠᱚ ᱛᱟᱦᱮᱱ ᱠᱟᱱᱟ᱾ ᱟᱫᱚ ᱚᱱᱟᱛᱮ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱡᱩᱫᱤ ᱟᱯᱮᱭᱟᱜ ᱜᱷᱟᱨᱚᱸᱡᱽ ᱨᱮ ᱵᱚᱭᱦᱟ ᱫᱩᱠ ᱟᱨ ᱛᱟᱠᱞᱤᱯ ᱦᱩᱭᱩᱜ ᱠᱟᱱᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱱᱚᱣᱟ ᱥᱚᱝᱥᱟᱨ ᱨᱮ ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ ᱠᱟᱱ, ᱢᱮᱱᱠᱷᱟᱱ ᱵᱚᱭᱦᱟ ᱮᱱᱨᱮᱦᱚᱸ ᱟᱢ ᱫᱚ ᱞᱟᱦᱟ ᱥᱮᱫ ᱛᱟᱲᱟᱢ ᱛᱮᱜᱮᱢ ᱛᱟᱦᱮᱱᱟ᱾ ᱟᱨ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩᱢ ᱥᱟᱹᱨᱤ ᱦᱚᱪᱚᱭ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ ᱢᱤᱫᱴᱮᱡ ᱦᱟᱹᱨᱤᱱ ᱫᱟᱜ ᱯᱩᱨᱟᱹ ᱡᱳᱨ ᱛᱮᱛᱟᱝ ᱠᱟᱫᱮ ᱛᱟᱦᱮᱱᱟ᱾ ᱜᱚᱴᱟᱭ ᱥᱮᱸᱫᱽᱨᱟ ᱵᱟᱲᱟᱭᱮᱫ ᱛᱟᱦᱮᱱᱟ, ᱫᱟᱜ ᱜᱮ ᱵᱟᱭ ᱧᱟᱢᱮᱫ ᱛᱟᱦᱮᱱᱟ᱾ ᱛᱚᱵᱮ ᱵᱚᱭᱦᱟ, ᱥᱮᱸᱫᱽᱨᱟ ᱥᱮᱸᱫᱽᱨᱟ ᱛᱮ ᱟᱹᱰᱤ ᱥᱟᱺᱜᱤᱧ ᱨᱮ ᱢᱤᱫᱴᱮᱡ ᱡᱷᱟᱨᱱᱟᱭ ᱧᱮᱞ ᱧᱟᱢ ᱠᱮᱫᱟ᱾ ᱟᱫᱚ ᱵᱚᱭᱦᱟ, ᱚᱱᱟ ᱡᱷᱟᱨᱱᱟᱭ ᱧᱮᱞ ᱧᱟᱢ ᱠᱮᱫ ᱠᱷᱟᱡ ᱩᱱᱤ ᱦᱟᱹᱨᱤᱱ ᱢᱚᱱᱮ ᱢᱚᱱᱮ ᱛᱮ ᱟᱹᱰᱤ ᱟᱸᱴᱮ ᱠᱩᱥᱤᱭᱮᱱᱟ ᱟᱨᱮ ᱢᱮᱱᱫᱟ, "ᱱᱤᱛᱚᱜ ᱫᱚ ᱚᱱᱟ ᱡᱷᱟᱨᱱᱟ ᱨᱮ ᱪᱟᱞᱟᱣ ᱠᱟᱛᱮ ᱢᱚᱱ ᱠᱩᱥᱤ ᱫᱟᱜ ᱤᱧ ᱧᱩ ᱡᱚᱝᱟ᱾" ᱟᱫᱚ ᱵᱚᱭᱦᱟ, ᱡᱚᱠᱷᱚᱱ ᱩᱱᱤ ᱦᱟᱹᱨᱤᱱ ᱫᱟᱜ ᱧᱩ ᱞᱟᱹᱜᱤᱫ ᱟᱭᱟᱜ ᱵᱚᱦᱚᱜ ᱮ ᱛᱩᱸᱵᱩᱫ ᱠᱮᱫᱟ ᱵᱚᱭᱦᱟ ᱫᱟᱜ ᱨᱮ, ᱛᱚᱵᱮ ᱠᱷᱟᱱ ᱞᱮᱸᱜᱟ ᱥᱮᱫ ᱮ ᱵᱮᱸᱜᱮᱫ ᱠᱮᱫᱟ, ᱢᱤᱫᱴᱮᱡ ᱥᱤᱠᱟᱹᱨᱤᱭᱟᱹ ᱟᱜ ᱪᱟᱸᱠ ᱠᱟᱛᱮ ᱮ ᱛᱤᱸᱜᱩ ᱟᱠᱟᱱᱟ᱾ ᱡᱚᱡᱚᱢ ᱥᱮᱫ ᱮ ᱵᱮᱸᱜᱮᱫ ᱠᱮᱫᱟ ᱵᱚᱭᱦᱟ, ᱢᱤᱫᱴᱮᱡ ᱛᱟᱹᱨᱩᱵ ᱮ ᱛᱤᱸᱜᱩ ᱟᱠᱟᱱᱟ᱾ ᱟᱨ ᱛᱟᱭᱚᱢ ᱥᱮᱫ ᱮ ᱵᱮᱸᱜᱮᱫ ᱠᱮᱫᱟ ᱵᱚᱭᱦᱟ, ᱛᱟᱭᱚᱢ ᱨᱮᱦᱚᱸ ᱥᱮᱸᱜᱮᱞ ᱞᱟᱜᱟᱣ ᱟᱠᱟᱱᱟ᱾ ᱟᱫᱚ ᱵᱚᱭᱦᱟ, ᱩᱱᱤ ᱦᱟᱹᱨᱤᱱ ᱢᱚᱱᱮ ᱢᱚᱱᱮ ᱛᱮ ᱜᱩᱱᱟᱹᱱᱚᱜ ᱠᱟᱱᱟ, "ᱱᱤᱛᱚᱜ ᱢᱟ ᱵᱮᱲᱦᱟᱭ ᱛᱮ ᱤᱧᱤᱧ ᱮᱥᱮᱫ ᱴᱷᱤᱠ ᱠᱟᱱᱟ, ᱪᱮᱫ ᱤᱧ ᱪᱤᱠᱟᱹᱭᱟ?" ᱟᱫᱚ ᱵᱚᱭᱦᱟ, ᱩᱱᱤ ᱜᱚᱴᱟ ᱠᱮᱫᱟ, "ᱜᱚᱡ ᱠᱷᱟᱱᱤᱧ ᱜᱚᱡᱚᱜᱼᱟ, ᱢᱮᱱᱠᱷᱟᱱ ᱫᱟᱜ ᱧᱩ ᱠᱟᱛᱮ ᱜᱤᱧ ᱜᱚᱡᱚᱜᱼᱟ᱾" ᱟᱫᱚ ᱵᱚᱭᱦᱟ, ᱫᱟᱜ ᱧᱩᱭ ᱞᱟᱜᱟᱣ ᱮᱱᱟ᱾ ᱤᱱᱟᱹᱜ ᱠᱷᱟᱡ ᱜᱮ ᱵᱚᱭᱦᱟ, ᱦᱚᱭ ᱵᱷᱟᱨᱰᱩ ᱠᱟᱛᱮ ᱫᱟᱜ ᱦᱮᱡ ᱮᱱᱟ ᱟᱨ ᱩᱱᱤ ᱥᱤᱠᱟᱹᱨᱤᱭᱟᱹ ᱢᱮᱫ ᱮ ᱪᱩᱵᱟᱹᱜ ᱮᱱᱟ᱾ ᱟᱫᱚ ᱵᱚᱭᱦᱟ, ᱩᱱᱤ ᱥᱤᱠᱟᱹᱨᱤᱭᱟᱹ ᱢᱮᱫ ᱮ ᱪᱩᱵᱟᱹᱜ ᱮᱱ ᱠᱷᱟᱡ ᱥᱟᱨ ᱮ ᱟᱲᱟᱜ ᱠᱮᱫᱟ, ᱚᱱᱟ ᱥᱟᱨ ᱫᱚ ᱛᱟᱹᱨᱩᱵᱟᱜ ᱢᱮᱫ ᱨᱮ ᱪᱟᱞᱟᱣ ᱮᱱᱟ᱾ ᱟᱫᱚ ᱵᱚᱭᱦᱟ, ᱛᱟᱭᱚᱢ ᱥᱮᱫ ᱩᱱᱤ ᱦᱟᱹᱨᱤᱱᱮ ᱠᱚᱭᱚᱜ ᱠᱮᱫᱟ, ᱛᱟᱭᱚᱢ ᱥᱮᱫ ᱨᱮ ᱡᱟᱦᱟᱸ ᱥᱮᱸᱜᱮᱞ ᱞᱟᱜᱟᱣ ᱠᱟᱱ ᱛᱟᱦᱮᱱ, ᱚᱱᱟ ᱦᱚᱸ ᱟᱹᱲᱤᱡ ᱮᱱᱟ᱾ ᱛᱚᱵᱮ ᱵᱚᱭᱦᱟ, ᱩᱱᱤ ᱦᱟᱹᱨᱤᱱ ᱫᱚ ᱚᱸᱰᱮ ᱠᱷᱚᱡ ᱠᱷᱩᱥᱤ ᱟᱨ ᱨᱟᱹᱥᱠᱟᱹ ᱥᱟᱞᱟᱜ ᱫᱟᱹᱲ ᱡᱚᱝ ᱮᱱᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱚᱠᱟ ᱫᱚ ᱟᱵᱚ ᱥᱟᱞᱟᱜ ᱱᱚᱝᱠᱟᱱ ᱥᱤᱪᱩᱭᱮᱥᱚᱱ ᱦᱩᱭᱩᱜ ᱠᱟᱱᱟ ᱵᱚᱭᱦᱟ, ᱵᱮᱲᱦᱟᱭ ᱛᱮ ᱫᱩᱠ ᱟᱨ ᱛᱟᱠᱞᱤᱯ ᱛᱮᱵᱚᱱ ᱮᱥᱮᱫ ᱪᱟᱵᱟᱜ ᱠᱟᱱᱟ᱾ ᱟᱫᱚ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱡᱩᱫᱤ ᱫᱩᱠ ᱟᱨ ᱛᱟᱠᱞᱤᱯ ᱛᱮᱢ ᱮᱥᱮᱫ ᱪᱟᱵᱟᱣ ᱠᱟᱱᱟ ᱵᱚᱭᱦᱟ, ᱢᱮᱱᱠᱷᱟᱱ ᱮᱱ ᱨᱮᱦᱚᱸ ᱥᱟᱱᱛ ᱫᱤᱢᱟᱜᱽ ᱛᱮ ᱟᱢ ᱦᱩᱫᱤᱥ ᱴᱷᱤᱠ ᱢᱮ, ᱪᱮᱫ ᱤᱧ ᱪᱤᱠᱟ ᱞᱮᱠᱷᱟᱡ ᱢᱚᱡᱟᱜ ᱦᱩᱭᱩᱜ ᱛᱤᱧᱟᱹ ᱥᱮ ᱚᱠᱟᱴᱟᱜ ᱤᱧ ᱠᱟᱹᱢᱤ ᱞᱮᱠᱷᱟᱡ ᱤᱧ ᱞᱟᱹᱜᱤᱫ ᱢᱚᱡᱟᱜ ᱦᱩᱭᱩᱜ ᱛᱤᱧᱟᱹ᱾ ᱢᱟᱱᱮ ᱡᱟᱦᱟᱸ ᱛᱤᱱᱟᱹᱜ ᱫᱩᱠ ᱟᱨ ᱛᱟᱠᱞᱤᱯ ᱛᱮᱢ ᱮᱥᱮᱫ ᱟᱠᱟᱱ ᱵᱚᱭᱦᱟ, ᱢᱮᱱᱠᱷᱟᱱ ᱮᱠᱟᱞ ᱥᱟᱱᱛ ᱫᱤᱢᱟᱜᱽ ᱛᱮ ᱦᱩᱫᱤᱥ ᱴᱷᱤᱠ ᱢᱮ ᱡᱮ ᱚᱠᱟᱴᱟᱜ ᱤᱧ ᱠᱟᱹᱢᱤ ᱞᱮᱠᱷᱟᱡ ᱤᱧ ᱞᱟᱹᱜᱤᱫ ᱢᱚᱡᱟᱜ ᱦᱩᱭᱩᱜᱼᱟ ᱥᱮ ᱚᱠᱟᱴᱟᱜ ᱤᱧ ᱪᱤᱠᱟ ᱞᱮᱠᱷᱟᱡ ᱤᱧ ᱞᱟᱹᱜᱤᱫ ᱢᱚᱡᱟᱜ ᱦᱩᱭᱩᱜᱼᱟ᱾ ᱢᱟᱱᱮ ᱦᱟᱲᱵᱟᱲ ᱨᱮ ᱛᱤᱥ ᱦᱚᱸ ᱱᱤᱨᱱᱚᱭ ᱟᱞᱚᱢ ᱦᱟᱛᱟᱣᱟ ᱵᱚᱭᱦᱟ, ᱢᱚᱡᱽ ᱛᱮ ᱢᱤᱫ ᱫᱚᱢ ᱦᱩᱫᱤᱥ ᱴᱷᱤᱠ ᱞᱮᱢ ᱡᱮ ᱚᱠᱟᱴᱟᱜ ᱤᱧ ᱠᱟᱹᱢᱤ ᱞᱮᱠᱷᱟᱡ ᱤᱧ ᱞᱟᱹᱜᱤᱫ ᱢᱚᱡᱟᱜ ᱦᱩᱭᱩᱜᱼᱟ ᱥᱮ ᱚᱠᱟᱴᱟᱜ ᱤᱧ ᱪᱤᱠᱟ ᱞᱮᱠᱷᱟᱡ ᱤᱧ ᱞᱟᱹᱜᱤᱫ ᱢᱚᱡᱟᱜ ᱦᱩᱭᱩᱜᱼᱟ᱾ ᱵᱚᱭᱦᱟ, ᱡᱩᱫᱤ ᱢᱚᱡᱽ ᱛᱮ ᱦᱩᱫᱤᱥ ᱴᱷᱤᱠ ᱠᱟᱛᱮᱢ ᱠᱟᱹᱢᱤᱭᱟ, ᱛᱚᱵᱮ ᱠᱷᱟᱱ ᱟᱢ ᱥᱟᱞᱟᱜ ᱢᱚᱡᱟᱜ ᱜᱮ ᱦᱩᱭᱩᱜᱼᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟᱱᱟᱜ᱾